ᱡᱚᱦᱟᱨ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱦᱚᱸ ᱦᱚᱞᱟ ᱞᱮᱠᱟ ᱚᱱᱟ ᱡᱟᱭᱜᱟ ᱜᱤᱧ ᱦᱮᱡ ᱮᱱᱟ, ᱪᱮᱫᱟᱜ ᱥᱮ ᱮᱴᱟᱜ ᱥᱮᱫ ᱪᱟᱞᱟᱣ ᱨᱮᱱᱟᱜ ᱛᱮᱦᱮᱧ ᱚᱯᱥᱮᱱ ᱦᱚᱸ, ᱢᱟᱱᱮ ᱛᱮᱦᱮᱧ ᱦᱚᱸ ᱜᱚᱴᱟ ᱫᱤᱱ ᱵᱷᱳᱨ ᱚᱲᱟᱜ ᱨᱮᱜᱮ ᱵᱮᱥᱛᱚ ᱨᱮᱧ ᱛᱟᱦᱮᱸ ᱞᱮᱱᱟ᱾ ᱚᱱᱟ ᱠᱷᱟᱹᱛᱤᱨ ᱛᱮ ᱡᱟᱦᱟᱸ ᱥᱮᱫ ᱪᱟᱞᱟᱣ ᱠᱟᱛᱮ ᱡᱮ ᱢᱮᱱᱛᱮ ᱵᱷᱤᱰᱤᱭᱳ ᱵᱟᱹᱧ ᱵᱮᱱᱟᱣ ᱮᱫᱟ᱾ ᱢᱮᱱᱠᱷᱟᱱ ᱱᱤᱛᱚᱜ ᱟᱹᱭᱩᱵ ᱵᱮᱨ ᱚᱠᱛᱚ ᱠᱟᱱᱟ ᱟᱨ ᱱᱤᱛᱚᱜ ᱛᱷᱚᱲᱟ ᱵᱚᱦᱩᱛ ᱤᱧ ᱴᱟᱭᱤᱢ ᱤᱧ ᱧᱟᱢ ᱠᱟᱜᱼᱟ᱾ ᱟᱨ ᱛᱮᱦᱮᱧ ᱫᱚ ᱦᱟᱸᱜ ᱤᱧ, ᱧᱮᱞ ᱯᱮ, ᱟᱨᱮ, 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 ᱛᱩᱨᱟᱹᱛ ᱟᱨᱮ᱾ 1 ᱢᱤᱱᱤᱴ, 1 ᱢᱤᱱᱤᱴ᱾ ᱛᱚ ᱴᱷᱤᱠ ᱜᱮᱭᱟ, ᱛᱮᱦᱮᱧ ᱤᱧ ᱴᱷᱮᱱ ᱴᱟᱭᱤᱢ ᱡᱟᱹᱥᱛᱤ ᱵᱟᱹᱱᱩᱜᱼᱟ, ᱱᱤᱛ ᱦᱚᱸ ᱦᱚᱲ ᱠᱚ ᱦᱚᱦᱚᱣᱟᱹᱧ ᱠᱟᱱᱟ᱾ ᱟᱨ ᱜᱚᱴᱟ ᱫᱤᱱ ᱵᱷᱳᱨ ᱦᱚᱸ ᱚᱱᱠᱟ ᱵᱮᱥᱛᱚ ᱨᱮᱜᱮᱧ ᱛᱟᱦᱮᱸ ᱞᱮᱱᱟ, ᱪᱮᱫᱟᱜ ᱥᱮ ᱚᱱᱠᱟ ᱜᱮ ᱠᱟᱢ ᱦᱩᱭᱩᱜ ᱠᱟᱱ ᱛᱟᱦᱮᱱᱟ᱾ ᱛᱚ ᱴᱷᱤᱠ ᱜᱮᱭᱟ, ᱛᱮᱦᱮᱧᱟᱜ ᱠᱷᱟᱥ ᱫᱤᱱ ᱦᱚᱸ ᱡᱟᱦᱟᱸ ᱫᱚ ᱡᱟᱦᱟᱸ ᱞᱮᱠᱟ ᱟᱹᱰᱤ ᱵᱮᱥ ᱫᱤᱱ ᱠᱟᱱᱟ᱾ ᱟᱨ ᱧᱟᱯᱟᱢ ᱵᱚᱱ, ᱡᱟᱹᱥᱛᱤ ᱜᱷᱟᱹᱲᱤᱡ ᱵᱟᱹᱧ ᱠᱟᱛᱷᱟᱭᱮᱫᱟ, ᱪᱮᱫᱟᱜ ᱥᱮ ᱱᱤᱛ ᱦᱚᱸ ᱤᱧ ᱦᱚᱲ ᱠᱚ ᱣᱮᱴᱤᱝ ᱠᱟᱹᱫᱤᱧᱟ ᱟᱨ ᱪᱟᱞᱟᱣ ᱞᱟᱹᱠᱛᱤ ᱠᱟᱱᱟ᱾ ᱵᱟᱹᱧ ᱪᱟᱞᱟᱣ ᱞᱮᱱᱠᱷᱟᱱ ᱠᱟᱢ ᱵᱟᱝ ᱦᱩᱭᱩᱜᱼᱟ᱾ ᱛᱚ ᱜᱟᱛᱮ ᱠᱚ, ᱛᱮᱦᱮᱧᱟᱜ ᱠᱷᱟᱥ ᱠᱷᱚᱵᱚᱨ ᱫᱚ ᱱᱚᱣᱟ ᱠᱟᱱᱟ ᱡᱮ ᱢᱮᱱᱛᱮ ᱛᱮᱦᱮᱧ ᱦᱚᱸ ᱟᱹᱰᱤ ᱢᱚᱡᱽ ᱟᱹᱭᱠᱟᱹᱜ ᱠᱟᱱᱟ, ᱟᱹᱰᱤ ᱡᱤᱭᱟᱹᱲ ᱟᱹᱭᱠᱟᱹᱜ ᱠᱟᱱᱟ, ᱟᱹᱰᱤ ᱦᱤᱸᱥᱤᱫ ᱦᱚᱭ ᱦᱤᱡᱩᱜ ᱠᱟᱱᱟ᱾ ᱟᱨ ᱱᱚᱣᱟ ᱡᱟᱭᱜᱟ ᱡᱟᱦᱟᱸᱧ, ᱱᱚᱛᱮ ᱨᱮ ᱜᱟᱹᱰᱭᱟᱹ ᱥᱮᱫ ᱨᱮ ᱢᱤᱱᱟᱹᱧᱟ, ᱜᱟᱹᱰᱭᱟᱹ ᱯᱤᱸᱰᱟᱹ ᱠᱟᱱᱟ, ᱡᱟᱦᱟᱸ ᱫᱚ ᱜᱟᱹᱰᱭᱟᱹ ᱠᱟᱱᱟ, ᱢᱮᱱᱠᱷᱟᱱ ᱫᱟᱜ ᱫᱚ ᱵᱟᱝ ᱯᱮᱨᱮᱡ ᱠᱟᱱᱟ, ᱧᱮᱞ ᱯᱮ᱾ ᱟᱫᱚ ᱱᱚᱛᱮ ᱛᱷᱚᱲᱟ ᱟᱹᱰᱤ ᱵᱮᱥ ᱟᱹᱭᱠᱟᱹᱜ ᱠᱟᱱᱟ, ᱱᱚᱛᱮ ᱨᱮ ᱦᱚᱭᱚᱝ ᱜᱮ ᱟᱹᱭᱠᱟᱹᱜ ᱠᱟᱱᱟ᱾ ᱱᱚᱛᱮ ᱨᱮ ᱵᱷᱤᱰᱤᱭᱳ ᱵᱮᱱᱟᱣ ᱥᱮ ᱱᱚᱛᱮ ᱨᱮ ᱦᱮᱡ ᱠᱟᱛᱮ ᱱᱚᱣᱟ ᱵᱷᱤᱰᱤᱭᱳ ᱡᱟᱦᱟᱸᱧ ᱵᱮᱱᱟᱣᱮᱫ ᱠᱟᱱᱟ, ᱛᱚ ᱟᱹᱰᱤ ᱢᱚᱡᱽ, ᱟᱹᱰᱤ ᱡᱤᱭᱟᱹᱲ ᱟᱹᱭᱠᱟᱹᱜ ᱠᱟᱱᱛᱮ ᱤᱧ ᱦᱚᱸ ᱟᱹᱰᱤ ᱤᱱᱴᱟᱨᱮᱥᱴᱤᱝ ᱜᱤᱧ ᱟᱹᱭᱠᱟᱹᱣᱮᱫ ᱠᱟᱱᱟ᱾ ᱟᱨ ᱟᱹᱰᱤ ᱵᱮᱥ, ᱟᱨ ᱚᱱᱠᱟᱱ ᱠᱷᱟᱥ ᱠᱷᱟᱥ ᱡᱟᱭᱜᱟ ᱦᱟᱸᱜ ᱤᱧ ᱪᱟᱞᱟᱜᱼᱟ ᱦᱟᱸᱜ, ᱵᱞᱚᱜᱥ ᱵᱷᱤᱰᱤᱭᱳᱧ ᱫᱮᱠᱷᱟᱣ ᱟᱵᱚᱱᱟ᱾ ᱛᱚ ᱛᱮᱦᱮᱧᱟᱜ ᱢᱮᱱ ᱢᱟᱠᱥᱚᱫ ᱫᱚ ᱱᱚᱣᱟ ᱠᱟᱱᱟ ᱡᱮ ᱢᱮᱱᱛᱮ ᱡᱟᱦᱟᱸ ᱡᱟᱭᱜᱟ ᱨᱮ ᱵᱮᱥ ᱟᱹᱭᱠᱟᱹᱜ, ᱚᱸᱰᱮ ᱪᱟᱞᱟᱜ ᱢᱮ ᱟᱨ ᱠᱩᱪ ᱱᱟ ᱠᱩᱪ ᱛᱷᱚᱲᱟ ᱵᱚᱦᱩᱛ ᱪᱤᱱᱛᱟᱹᱱ ᱢᱮ ᱟᱨ ᱵᱟᱥ ᱟᱨ ᱛᱩᱨᱟᱹᱛ᱾ ᱛᱚ ᱚᱸᱰᱮ ᱛᱷᱚᱲᱟ ᱵᱚᱦᱩᱛ ᱪᱤᱱᱛᱟᱹᱱ ᱢᱮ, ᱪᱤᱱᱛᱟᱹᱱ ᱠᱟᱛᱮ ᱟᱯᱱᱟᱨᱟᱜ ᱞᱟᱭᱤᱯᱷ ᱤᱱᱡᱚᱭᱢᱮᱱᱴ ᱦᱟᱛᱟᱣ ᱢᱮ᱾ ᱛᱚ ᱴᱷᱤᱠ ᱜᱮᱭᱟ, ᱡᱟᱹᱥᱛᱤ ᱵᱟᱹᱧ ᱨᱚᱲᱟ ᱟᱨ ᱧᱟᱯᱟᱢ ᱵᱚᱱ ᱟᱨ ᱱᱮᱠᱥᱴ ᱵᱷᱤᱰᱤᱭᱳ ᱨᱮ᱾ ᱛᱚ ᱴᱷᱤᱠ ᱜᱮᱭᱟ, ᱢᱟ ᱟᱪᱪᱷᱟ, ᱡᱚᱦᱟᱨ᱾